ᱠᱷᱚᱫᱮ ᱞᱮᱠᱟ ᱦᱚᱲ ᱦᱚᱯᱚᱱ ᱛᱟᱢ ᱛᱟᱥᱮᱡ ᱟᱠᱟᱱᱟᱵᱚᱱ᱾ ᱡᱩᱢᱤᱫ ᱩᱠᱩᱨᱟᱱ? ᱡᱩᱢᱤᱫ ᱩᱠᱩᱨ ᱛᱟᱵᱚᱱ? ᱡᱩᱢᱤᱫ ᱞᱟᱹᱜᱤᱫ ᱢᱮᱱᱟᱜ ᱠᱚ ᱨᱮᱦᱚᱸ ᱟᱵᱚ ᱫᱚ ᱵᱟᱵᱚᱱ ᱡᱩᱢᱤᱫᱚᱜ ᱠᱟᱱᱟ ᱪᱮᱫᱟᱜ? ᱟᱵᱚᱣᱟᱜ ᱫᱚ ᱪᱮᱫᱟᱜ ᱧᱩᱛᱩᱢ ᱵᱟᱹᱱᱩᱜᱼᱟ? ᱟᱵᱚᱣᱟᱜ ᱫᱚ ᱪᱮᱫᱟᱜ ᱫᱷᱚᱨᱚᱢ ᱯᱚᱛᱚᱵ ᱚᱞ ᱵᱟᱹᱱᱩᱜᱼᱟ? ᱟᱵᱚᱣᱟᱜ ᱱᱟᱜᱟᱢ ᱫᱚ ᱪᱮᱫᱟᱜ ᱵᱤᱸᱫᱤ ᱜᱟᱱᱟᱜ ᱥᱩᱛᱟᱹᱢ ᱞᱮᱠᱟ ᱧᱩᱛ ᱚᱲᱟᱜ ᱠᱚᱪᱟ ᱨᱮᱜᱮ ᱛᱚᱯᱟᱜ ᱟᱠᱟᱱᱟ? ᱠᱷᱮᱨᱣᱟᱞ ᱵᱚᱦᱚᱜ ᱢᱮᱱᱟᱜ ᱠᱷᱟᱱ ᱵᱟᱰᱟᱭ ᱢᱮᱱᱟᱜᱼᱟ᱾ ᱟᱞᱚᱢ ᱯᱟᱹᱪᱚᱜᱼᱟ᱾ ᱥᱮᱨᱣᱟ ᱨᱮᱱᱟᱜ ᱥᱮᱭᱟᱞᱚᱢ ᱚᱣᱟᱨ ᱞᱟᱹᱜᱤᱫ ᱦᱚᱲ ᱠᱚ ᱰᱚᱰᱮᱜ ᱠᱟᱱᱟ᱾ ᱟᱥᱮᱠᱟ ᱦᱚᱦᱚᱭᱮᱫᱟᱭ ᱚᱱᱟ ᱞᱟᱹᱜᱤᱫ᱾ ᱟᱹᱫᱤᱵᱟᱹᱥᱤ ᱥᱚᱢᱟᱡᱽ ᱥᱤᱠᱠᱷᱟ ᱥᱚᱝᱥᱠᱨᱤᱛᱤ ᱢᱤᱫ ᱦᱚᱪᱚᱭᱟᱵᱚᱱ, ᱢᱟᱨᱥᱟᱞ ᱦᱚᱪᱚᱭᱟᱵᱚᱱ, ᱦᱟᱨᱟ ᱵᱩᱨᱩ ᱦᱩᱭᱩᱜ ᱛᱟᱵᱚᱱᱟ᱾ ᱫᱟᱭᱟ ᱜᱮ ᱟᱵᱚᱣᱟᱜ ᱡᱤᱭᱚᱱ ᱰᱟᱦᱟᱨ᱾ ᱛᱤᱥ ᱵᱟᱵᱚᱱ ᱛᱟᱲᱟᱢ ᱮᱫᱟ ᱢᱤᱫ ᱛᱮ? ᱛᱤᱥ ᱵᱟᱵᱚᱱ ᱩᱛᱱᱟᱹᱜ ᱠᱟᱱᱟ ᱡᱚᱢ ᱧᱩ ᱠᱟᱹᱣᱰᱤ ᱟᱹᱨᱤ ᱛᱮ? ᱩᱱ ᱫᱷᱟᱹᱵᱤᱡ ᱟᱵᱚ ᱫᱚ ᱛᱩᱭᱩ ᱞᱮᱠᱟ᱾ ᱛᱤᱱᱟᱹᱜ ᱦᱚᱲ ᱩᱱᱟᱹᱜ ᱨᱚᱲ, ᱛᱤᱱᱟᱹᱜ ᱛᱟᱲᱟᱢ ᱩᱱᱟᱹᱜ ᱢᱟᱭᱟᱢ᱾ ᱚᱱᱟᱛᱮ ᱟᱵᱚᱣᱟᱜ ᱫᱚ ᱟᱫ ᱟᱠᱟᱱᱟ ᱜᱟᱲ, ᱩᱱᱩᱢ ᱟᱠᱟᱱᱟ ᱧᱩᱛᱩᱢ, ᱰᱩᱵᱩᱡ ᱟᱠᱟᱱᱟ ᱛᱮᱦᱮᱧ ᱦᱚᱸ ᱞᱟᱹᱣᱲᱤᱭᱟᱹᱣᱟᱜ ᱞᱟᱹᱣᱠᱟᱹ, ᱨᱟᱭᱵᱟᱨᱤᱡᱟᱜ ᱫᱟᱹᱣᱲᱟᱹ᱾ ᱵᱮᱨᱮᱫ ᱫᱚ ᱵᱟᱝ ᱥᱟᱱᱟ ᱠᱟᱱᱟ᱾ ᱱᱚᱣᱟ ᱠᱟᱛᱷᱟ ᱟᱹᱰᱤ ᱦᱚᱲ ᱯᱮ ᱢᱮᱱ ᱮᱫᱟ᱾ ᱵᱮᱨᱮᱫ ᱦᱩᱭᱩᱜ ᱛᱟᱯᱮᱭᱟ, ᱪᱮᱫᱟᱜ ᱵᱟᱝᱢᱟ ᱟᱸᱜᱟ ᱢᱟᱨᱥᱟᱞ ᱫᱷᱟᱹᱵᱤᱡ ᱜᱤᱛᱤᱡ ᱫᱚ ᱟᱢᱜᱮ ᱵᱟᱢ ᱠᱩᱥᱤᱭᱟᱜᱼᱟ᱾ ᱢᱟᱨᱥᱟᱞ ᱦᱤᱡᱩᱜ ᱢᱟᱲᱟᱝ ᱨᱮ ᱢᱟᱨᱥᱟᱞ ᱟᱹᱜᱩ ᱦᱩᱭᱩᱜᱼᱟ᱾ ᱢᱟᱨᱥᱟᱞ ᱦᱤᱡᱩᱜ ᱢᱟᱲᱟᱝ ᱨᱮ ᱟᱢ ᱵᱮᱨᱮᱫ ᱦᱩᱭᱩᱜ ᱛᱟᱢᱟ, ᱵᱟᱝᱠᱷᱟᱱ ᱡᱤᱣᱤ ᱦᱚᱲᱢᱚ ᱨᱮ ᱨᱟᱹᱥᱠᱟᱹ ᱵᱟᱢ ᱧᱟᱢᱟ᱾ ᱩᱭᱦᱟᱹᱨ ᱢᱮ ᱦᱚᱞᱟᱱᱟᱜ ᱠᱟᱛᱷᱟ, ᱦᱤᱲᱤᱧ ᱢᱮ ᱟᱫᱚ ᱵᱟᱦᱟ ᱨᱟᱥᱟ, ᱵᱷᱟᱶᱟᱨ ᱟᱸᱜᱟ ᱢᱟᱲᱟᱝ ᱨᱮ ᱵᱟᱦᱟ ᱠᱚ ᱥᱮᱸᱫᱽᱨᱟᱭᱟ ᱪᱮᱫ ᱞᱮᱠᱟ, ᱟᱢ ᱦᱚᱸ ᱥᱮᱸᱫᱽᱨᱟ ᱦᱩᱭᱩᱜ ᱛᱟᱢᱟ ᱟᱢᱟᱜ ᱡᱤᱭᱚᱱ ᱵᱟᱹᱛᱤ᱾ ᱵᱟᱝᱠᱷᱟᱱ ᱵᱟᱢ ᱛᱟᱦᱮᱸ ᱫᱟᱲᱮᱭᱟᱜᱼᱟ᱾ ᱧᱩᱛᱟᱹᱛ ᱨᱮ ᱛᱟᱦᱮᱱ ᱪᱮᱫ ᱞᱮᱠᱟ ᱵᱩᱡᱷᱟᱹᱜᱼᱟ, ᱨᱮᱸᱜᱮᱡ ᱛᱮ ᱛᱟᱦᱮᱱ ᱦᱚᱸ ᱚᱱᱠᱟ ᱜᱮ ᱵᱩᱡᱷᱟᱹᱜᱼᱟ᱾ ᱟᱞᱚᱢ ᱧᱩᱛᱟᱹᱛᱚᱜᱼᱟ, ᱟᱞᱚᱢ ᱨᱮᱸᱜᱮᱡᱚᱜᱼᱟ᱾ ᱟᱢᱟᱜ ᱢᱟᱭᱟᱢ ᱢᱮᱱᱟᱜ ᱠᱷᱟᱱ ᱫᱟᱲᱮ ᱢᱮᱱᱟᱜᱼᱟ, ᱫᱟᱲᱮ ᱢᱮᱱᱟᱜ ᱠᱷᱟᱱ ᱚᱲᱟᱜ ᱯᱮᱨᱮᱡ ᱡᱚᱢ ᱦᱚᱸ ᱢᱮᱱᱟᱜᱼᱟ᱾ ᱮᱫᱽᱨᱮ ᱠᱟᱛᱮᱫ, ᱟᱹᱲᱤᱥ ᱠᱟᱛᱮᱫ ᱟᱢ ᱥᱩᱨ ᱠᱷᱚᱱ ᱫᱤᱠᱩ ᱠᱚ ᱥᱟᱦᱟ ᱦᱚᱪᱚᱜ᱾ ᱟᱢ ᱫᱚ ᱟᱞᱚᱢ ᱠᱟᱹᱦᱤᱥᱚᱜᱼᱟ᱾ ᱴᱩᱰᱟᱹᱝ ᱵᱟᱲᱟᱭ ᱢᱟᱵᱚᱱ ᱫᱮᱞᱟ, ᱟᱵᱚᱣᱟᱜ ᱪᱮᱫ ᱛᱟᱦᱮᱸ ᱠᱟᱱᱟ, ᱪᱮᱫ ᱢᱮᱱᱟᱜᱼᱟ ᱱᱤᱛᱚᱜ? ᱡᱟᱦᱟᱱᱟᱜ ᱵᱟᱹᱱᱩᱜ ᱨᱮᱦᱚᱸ ᱢᱮᱫ ᱨᱮ ᱢᱮᱫ ᱫᱟᱜ ᱫᱚ ᱟᱢᱫᱟ ᱢᱮᱱᱟᱜᱼᱟ᱾ ᱚᱱᱟ ᱪᱤᱠᱟᱹ ᱛᱮᱵᱚᱱ ᱟᱸᱡᱮᱫᱟ? ᱚᱱᱟ ᱨᱮᱱᱟᱜ ᱠᱩᱠᱢᱩ ᱫᱮ ᱫᱮᱞᱟ ᱥᱟᱜᱮᱱ ᱯᱚᱦᱟ ᱦᱚᱲᱢᱚ ᱫᱟᱨᱮ ᱥᱟᱠᱟᱢ ᱞᱮᱠᱟ ᱟᱫᱚ ᱵᱟᱵᱚᱱ ᱡᱟᱹᱯᱤᱫᱟ᱾ ᱛᱮᱦᱮᱧ ᱦᱟᱱᱮ ᱧᱮᱞᱚᱜ ᱠᱟᱱᱟ ᱦᱚᱭ ᱨᱤᱢᱤᱞ, ᱚᱱᱟ ᱥᱮᱴᱮᱨ ᱞᱮᱱᱠᱷᱟᱱ ᱛᱤᱱᱟᱹᱜ ᱪᱚ ᱫᱟᱨᱮ ᱱᱟᱹᱲᱤ ᱨᱟᱹᱯᱩᱫᱚᱜᱼᱟ, ᱛᱤᱱᱟᱹᱜ ᱪᱚ ᱡᱤᱣᱤ ᱦᱚᱲᱢᱚ ᱚᱴᱟᱝᱚᱜᱼᱟ᱾ ᱫᱟᱭᱟ ᱜᱮ᱾ ᱢᱟᱹᱨᱤᱪ ᱢᱮᱫ ᱨᱮ ᱞᱟᱜᱟᱣ ᱞᱟᱹᱜᱤᱫ ᱫᱚ ᱵᱟᱝ, ᱢᱚᱪᱟ ᱨᱮ ᱡᱚᱢ ᱠᱟᱛᱮᱫ ᱢᱚᱪᱟ ᱯᱷᱟᱨᱪᱟᱜ ᱞᱟᱹᱜᱤᱫ᱾ ᱟᱵᱚᱣᱟᱜ ᱠᱩᱠᱢᱩ ᱦᱚᱸ ᱢᱮᱫ ᱛᱮ ᱧᱮᱞ ᱞᱟᱹᱜᱤᱫ ᱫᱚ ᱵᱟᱝ, ᱡᱤᱣᱤ ᱢᱚᱱᱮ ᱨᱮ ᱨᱮᱭᱟᱲ ᱨᱟᱹᱥᱠᱟᱹ ᱧᱟᱢ ᱞᱟᱹᱜᱤᱫ᱾ ᱦᱚᱲ ᱮᱲᱮ ᱠᱟᱛᱮᱫ ᱟᱢ ᱠᱟᱹᱢᱤᱢ ᱥᱩᱥᱟᱹᱨᱟ᱾ ᱚᱠᱟ ᱠᱟᱹᱢᱤᱢ ᱠᱟᱹᱢᱤᱭᱟ, ᱚᱱᱟ ᱠᱟᱹᱢᱤ ᱦᱚᱸ ᱦᱚᱲ ᱨᱟᱹᱥᱠᱟᱹ ᱵᱟᱢ ᱮᱢ ᱫᱟᱲᱮᱭᱟᱠᱚᱣᱟ᱾ ᱤᱠᱷᱟᱹᱱ ᱟᱢ ᱫᱚ ᱪᱤᱞᱤ? ᱟᱢᱟᱜ ᱠᱟᱹᱢᱤ ᱫᱚ ᱪᱮᱫ ᱠᱟᱹᱢᱤ? ᱛᱮᱞᱟ ᱫᱚ ᱟᱢ ᱴᱷᱮᱱ ᱜᱮ᱾ ᱟᱢᱟᱜ ᱵᱚᱦᱚᱜ ᱩᱵ ᱨᱮ ᱥᱮᱸᱫᱽᱨᱟᱭ ᱢᱮ᱾ ᱪᱮᱫᱟᱜ ᱚᱱᱠᱟᱧ ᱢᱮᱱ ᱮᱫᱟ? ᱛᱮᱦᱮᱧ ᱧᱩᱛ ᱨᱮᱜᱮ ᱢᱮᱱᱟᱜ ᱵᱚᱱᱟ᱾ ᱟᱵᱚᱣᱟᱜ ᱫᱚ ᱪᱮᱫ ᱦᱚᱸ ᱵᱟᱹᱱᱩᱜᱼᱟ᱾ ᱱᱟᱪᱟᱨ ᱟᱵᱚ ᱫᱚ ᱵᱤᱧ ᱞᱮᱠᱟ ᱯᱤᱴᱤ ᱵᱟᱲᱟᱭ ᱠᱟᱱᱟ ᱵᱚᱱ᱾ ᱩᱫ ᱵᱩᱥᱩᱵ ᱞᱮᱠᱟᱜ ᱠᱟᱱᱟ ᱢᱟᱭᱟᱢ ᱫᱟᱲᱮ, ᱚᱵᱚᱨ ᱠᱟᱛᱮ ᱛᱟᱦᱮᱱ ᱜᱩᱡᱩᱜ ᱵᱟᱨᱟᱠ᱾ ᱟᱨᱥᱤ ᱞᱮᱠᱟ ᱫᱷᱟᱹᱨᱛᱤ ᱚᱠᱟ ᱦᱤᱞᱳᱜ ᱵᱟᱝ ᱧᱮᱞᱚᱜ ᱠᱟᱱᱟ, ᱩᱱ ᱦᱤᱞᱳᱜ ᱫᱷᱟᱹᱵᱤᱡ ᱫᱚ ᱢᱤᱫᱴᱤᱱ ᱦᱚᱨ ᱜᱮ ᱛᱟᱦᱮᱱᱟ᱾ ᱡᱟᱝ ᱡᱤᱞ ᱢᱮᱱᱟᱜ ᱨᱮᱦᱚᱸ ᱫᱤᱥᱚᱢ ᱨᱮ ᱥᱮᱸᱫᱽᱨᱟ ᱦᱚᱲ ᱠᱚ ᱥᱤᱭᱟᱹᱡᱟᱹᱨᱤᱜ ᱠᱟᱱᱟ᱾ ᱫᱟᱠᱟ ᱴᱩᱠᱩᱡ ᱟᱹᱣᱨᱤ ᱪᱚᱸᱫᱟ ᱠᱷᱚᱱ ᱜᱮ ᱜᱤᱫᱽᱨᱟᱹ ᱫᱟᱠᱟ ᱞᱟᱹᱜᱤᱫ ᱠᱚ ᱨᱟᱨᱟᱜ ᱠᱟᱱᱟ᱾ ᱫᱟᱠᱟ ᱫᱚ ᱪᱮᱫ? ᱪᱮᱫᱟᱜ ᱫᱟᱠᱟ ᱞᱟᱹᱜᱤᱫ ᱜᱤᱫᱽᱨᱟᱹ ᱠᱚ ᱨᱟᱨᱟᱜ ᱠᱟᱱᱟ? ᱫᱟᱠᱟ ᱫᱚ ᱥᱚᱨᱠᱟᱨᱟᱜ ᱢᱤᱫ ᱱᱟᱣᱟ ᱠᱟᱹᱢᱤ᱾ ᱫᱟᱠᱟ ᱫᱚ ᱦᱚᱲᱟᱜ ᱦᱚᱸ ᱢᱤᱫ ᱱᱟᱣᱟ ᱠᱟᱹᱢᱤ᱾ ᱵᱮᱠᱟᱨ ᱠᱚᱲᱟ ᱠᱩᱲᱤ ᱪᱟᱹᱠᱨᱤ ᱵᱟᱠᱚ ᱧᱟᱢ ᱞᱮᱠᱷᱟᱱ ᱪᱮᱫ ᱠᱚ ᱪᱤᱠᱟᱹᱭᱟ? ᱚᱱᱟᱛᱮ ᱩᱱᱠᱩ ᱫᱚ ᱪᱟᱹᱠᱨᱤ ᱞᱟᱹᱜᱤᱫ ᱠᱚ ᱨᱟᱨᱟᱜ ᱠᱟᱱᱟ᱾ ᱫᱟᱠᱟ ᱫᱚ ᱠᱟᱹᱣᱰᱤ, ᱫᱟᱠᱟ ᱫᱚ ᱫᱤᱥᱚᱢ᱾ ᱢᱮᱫ ᱵᱮᱸᱜᱮᱫ ᱠᱟᱛᱮᱫ ᱠᱚᱭᱚᱜ ᱯᱮ, ᱪᱮᱬᱮ ᱠᱚ ᱦᱮᱡ ᱟᱠᱟᱱᱟ ᱠᱩᱰᱟᱹᱢ ᱨᱮ᱾ ᱛᱩᱠᱟᱹ ᱠᱚ ᱵᱮᱱᱟᱣ ᱟᱠᱟᱫᱟ, ᱵᱤᱞᱤ ᱵᱩᱥᱟᱹᱜ ᱠᱟᱛᱮᱫ ᱫᱟᱨᱮ ᱫᱟᱨᱮ ᱨᱮᱠᱚ ᱟᱵ ᱯᱮᱨᱮᱡ ᱟᱠᱟᱱᱟ᱾ ᱪᱮᱬᱮ ᱫᱚ ᱪᱤᱞᱤ? ᱫᱟᱨᱮ ᱫᱟᱨᱮ ᱫᱚ ᱪᱮᱫ ᱠᱟᱱᱟ? ᱪᱮᱬᱮ ᱫᱚ ᱵᱷᱟᱨᱚᱛ ᱫᱤᱥᱚᱢ ᱨᱮ ᱦᱮᱡ ᱪᱟᱞ ᱦᱚᱲ᱾ ᱫᱟᱨᱮ ᱫᱟᱨᱮ ᱫᱚ ᱠᱟᱹᱢᱤ ᱠᱷᱟᱸᱫᱟᱱ᱾ ᱢᱟᱭᱟᱢ ᱠᱩᱸᱰᱤ ᱚᱠᱟᱨᱮ ᱛᱟᱦᱮᱸ ᱠᱟᱛᱮᱫ ᱱᱟᱯᱟᱭ ᱡᱚᱢ ᱧᱩ ᱧᱟᱢᱚᱜ ᱠᱟᱱᱟ, ᱚᱱᱟ ᱴᱷᱟᱶ᱾ ᱟᱵᱚ ᱫᱤᱥᱚᱢ ᱠᱚ ᱯᱮᱨᱮᱡ ᱟᱠᱟᱫᱟ᱾ ᱚᱱᱟᱛᱮ ᱟᱵᱚ ᱫᱚ ᱥᱟᱛᱮ ᱥᱟᱹᱲᱤᱢ ᱞᱮᱠᱟ ᱛᱟᱭᱚᱢ ᱨᱮ, ᱞᱟᱛᱟᱨ ᱨᱮ ᱢᱮᱱᱟᱜ ᱵᱚᱱᱟ᱾ ᱚᱛᱟ ᱢᱤᱫ ᱠᱟᱛᱮ ᱟᱵᱚ ᱫᱚᱠᱚ ᱫᱚᱦᱚ ᱟᱠᱟᱫ ᱵᱚᱱᱟ᱾ ᱞᱮᱣᱦᱟ ᱞᱚᱥᱚᱫ ᱞᱮᱠᱟ ᱡᱩᱢᱤᱫ ᱫᱟᱲᱮ ᱠᱚ ᱛᱟᱨᱟᱞ ᱵᱟᱥᱟᱞ ᱟᱠᱟᱫ ᱛᱟᱵᱚᱱᱟ ᱩᱱᱠᱩ ᱪᱮᱬᱮ ᱜᱮ᱾ ᱪᱮᱬᱮ ᱵᱟᱵᱚᱱ ᱛᱚᱞ ᱫᱚᱦᱚ ᱫᱟᱲᱮᱭᱟᱫ ᱠᱚᱣᱟ᱾ ᱪᱮᱬᱮ ᱴᱷᱮᱱ ᱟᱵᱚ ᱵᱚᱱ ᱮᱲᱮ ᱦᱚᱪᱚᱭᱮᱱᱟ᱾ ᱱᱟᱜᱟᱢ ᱛᱷᱟᱹᱨᱤ ᱵᱟᱹᱱᱩᱜ ᱛᱟᱵᱚᱱᱟ, ᱚᱱᱟᱛᱮ ᱟᱵᱚ ᱫᱚ ᱥᱟᱠᱟᱢ ᱨᱮᱱᱟᱜ ᱯᱟᱛᱲᱟ ᱵᱚᱱ ᱵᱮᱱᱟᱣ ᱮᱫᱟ᱾ ᱵᱤᱨ ᱵᱩᱨᱩ, ᱫᱟᱨᱮ ᱱᱟᱹᱲᱤ ᱦᱤᱨᱞᱟᱹ ᱟᱵᱚᱣᱟᱜ ᱡᱤᱭᱚᱱ᱾ ᱫᱟᱨᱮ ᱱᱟᱹᱲᱤ ᱜᱮ ᱵᱚᱸᱜᱟ ᱵᱩᱨᱩ, ᱫᱟᱨᱮ ᱱᱟᱹᱲᱤ ᱜᱮ ᱡᱟᱱᱟᱢ ᱟᱭᱳ, ᱫᱟᱨᱮ ᱱᱟᱹᱲᱤ ᱫᱮᱵᱚᱱ ᱫᱚᱦᱚᱭᱟ, ᱫᱟᱨᱮ ᱱᱟᱹᱲᱤ ᱟᱵᱚ ᱜᱮᱭ ᱵᱟᱧᱪᱟᱣ ᱵᱚᱱᱟ᱾ ᱵᱩᱨᱩ ᱫᱷᱤᱨᱤ ᱫᱚ ᱪᱮᱫᱟᱜ ᱢᱮᱱᱟᱜᱼᱟ? ᱵᱩᱨᱩ ᱫᱷᱤᱨᱤ ᱫᱟᱱᱟᱝ ᱵᱚᱱᱟᱭ ᱵᱟᱹᱭᱨᱤ ᱴᱷᱮᱱ ᱠᱷᱚᱱ᱾ ᱵᱩᱨᱩ ᱫᱷᱤᱨᱤ ᱛᱮ ᱵᱟᱹᱭᱨᱤ ᱵᱚᱱ ᱫᱟᱨᱟᱢ ᱫᱟᱲᱮᱭᱟᱠᱚᱣᱟ᱾ ᱟᱢᱟᱜ ᱤᱧᱟᱹᱜ ᱜᱟᱹᱦᱤᱨ ᱥᱟᱹᱜᱟᱹᱭ ᱪᱮᱫᱟᱜ ᱵᱟᱹᱱᱩᱜᱼᱟ? ᱚᱠᱚᱭᱮ ᱛᱚᱯᱟᱜ ᱮᱫᱟ? ᱪᱮᱫᱟᱜ ᱵᱟᱹᱱᱩᱜᱼᱟ, ᱱᱚᱣᱟ ᱠᱟᱛᱷᱟ ᱫᱚ ᱵᱟᱢ ᱢᱮᱱ ᱠᱮᱭᱟ? ᱜᱟᱹᱦᱤᱨ ᱥᱟᱹᱜᱟᱹᱭ ᱫᱚ ᱛᱟᱦᱮᱸ ᱠᱟᱱᱟ ᱥᱮᱫᱟᱭ ᱠᱷᱚᱱ ᱱᱟᱦᱟᱜ ᱫᱷᱟᱹᱵᱤᱡ, ᱛᱟᱦᱮᱸ ᱠᱟᱱ ᱜᱮᱭᱟ ᱱᱮᱛᱟᱨ ᱦᱚᱸ᱾ ᱢᱚᱦᱟᱡᱚᱱ ᱠᱚ ᱵᱚᱞᱚᱭᱮᱱᱟ, ᱨᱟᱡᱽᱟᱹᱨᱤ ᱞᱟᱹᱣᱲᱤᱭᱟᱹ ᱠᱚ ᱵᱮᱱᱟᱣ ᱮᱱᱟ᱾ ᱩᱱᱠᱩ ᱜᱮ ᱫᱟᱨᱮ ᱫᱷᱤᱨᱤ ᱥᱟᱶ ᱟᱵᱚᱣᱟᱜ ᱥᱟᱹᱜᱟᱹᱭ ᱠᱚ ᱛᱚᱯᱟᱜ ᱟᱠᱟᱫᱟ᱾ ᱛᱚᱯᱟᱜ ᱟᱠᱟᱫᱟ ᱠᱚ ᱨᱟᱡᱽᱟᱹᱨᱤ ᱞᱟᱹᱣᱲᱤᱭᱟᱹ ᱟᱹᱛᱩ ᱟᱹᱛᱩ ᱵᱚᱞᱚ ᱠᱟᱛᱮᱫ ᱟᱹᱛᱩ ᱦᱚᱲᱟᱜ, ᱚᱲᱟᱜ ᱦᱚᱲᱟᱜ ᱜᱟᱹᱦᱤᱨ ᱥᱟᱹᱜᱟᱹᱭ ᱠᱚ ᱪᱷᱤᱛᱤ ᱵᱤᱛᱤ ᱟᱠᱟᱫᱟ᱾ ᱵᱟᱝ ᱠᱚ ᱫᱚᱦᱚ ᱵᱚᱱᱟ ᱢᱟᱹᱱᱢᱤ ᱢᱟᱹᱱᱢᱤ ᱞᱮᱠᱟ᱾ ᱵᱤᱨ ᱪᱮᱬᱮ ᱥᱟᱹᱞ ᱞᱮᱠᱟ ᱟᱵᱚ ᱫᱚ ᱡᱷᱚᱛᱚ ᱠᱚ ᱜᱚᱡ ᱪᱟᱵᱟ ᱵᱚᱱᱟ᱾ ᱢᱟᱨᱟᱝ ᱵᱩᱨᱩ ᱴᱷᱮᱱ ᱨᱟᱜ ᱠᱟᱛᱮ ᱞᱟᱹᱭ ᱯᱮ, ᱵᱟᱧᱪᱟᱣ ᱞᱮᱢ, ᱟᱢᱟᱜ ᱨᱮᱸᱜᱮᱡ ᱛᱮᱛᱟᱝ ᱵᱟᱝᱞᱮ ᱫᱚᱦᱚᱭᱟ᱾ ᱥᱟᱹᱨᱤᱜᱮ ᱢᱟᱨᱟᱝ ᱵᱩᱨᱩ ᱵᱟᱧᱪᱟᱣ ᱯᱮᱭᱟᱭ᱾ ᱡᱟᱱᱟᱢ ᱡᱤᱭᱟᱹᱲ ᱫᱚᱦᱚ ᱞᱟᱹᱜᱤᱫ ᱢᱟᱨᱟᱝ ᱵᱩᱨᱩᱣᱟᱜ ᱮᱱᱮᱢ ᱢᱮᱱᱟᱜᱼᱟ᱾ ᱟᱹᱜᱤᱞ ᱦᱚᱯᱚᱱ ᱜᱮ ᱩᱱᱤ ᱫᱚᱭ ᱠᱩᱥᱤᱭᱟᱵᱚᱱᱟ᱾ ᱚᱱᱟᱛᱮ ᱚᱲᱟᱜ ᱯᱮᱨᱮᱡ ᱜᱤᱫᱽᱨᱟᱹ ᱠᱚ ᱧᱮᱞᱚᱜᱼᱟ᱾ ᱢᱟᱹᱱᱢᱤ ᱵᱚᱱ ᱩᱡᱟᱹᱲ ᱞᱮᱱᱠᱷᱟᱱ ᱢᱟᱨᱟᱝ ᱵᱩᱨᱩ ᱡᱚᱢ ᱵᱟᱭ ᱧᱟᱢᱟ᱾ ᱢᱟᱨᱟᱝ ᱵᱩᱨᱩ ᱨᱮᱸᱜᱮᱡ ᱛᱮ ᱛᱟᱦᱮᱱ ᱦᱩᱭᱩᱜ ᱛᱟᱭᱟ ᱥᱤᱧ ᱧᱤᱫᱟᱹ᱾ ᱚᱱᱟᱛᱮ ᱩᱱᱤ ᱞᱟᱹᱭ ᱫᱟᱭ, ᱟᱯᱮᱭᱟᱜ ᱠᱟᱹᱢᱤ ᱜᱮ ᱤᱧᱟᱹᱜ ᱠᱟᱹᱢᱤ, ᱟᱯᱮᱭᱟᱜ ᱡᱚᱢ ᱧᱩ ᱜᱮ ᱤᱧᱟᱹᱜ ᱡᱚᱢ ᱧᱩ, ᱟᱯᱮ ᱦᱤᱨᱞᱟᱹ ᱤᱧ, ᱤᱧ ᱦᱤᱨᱞᱟᱹ ᱟᱯᱮ᱾ ᱪᱮᱢᱮᱫ ᱟᱠᱷᱲᱟ ᱟᱵᱚᱣᱟᱜ ᱱᱤᱥᱩᱱ ᱜᱮᱭᱟ᱾ ᱪᱟᱸᱫᱚ ᱴᱷᱮᱱ ᱜᱮ ᱡᱚᱦᱟᱨ ᱯᱮ, ᱪᱟᱸᱫᱚ ᱵᱚᱸᱜᱟ ᱡᱷᱚᱛᱚᱣᱟᱜ ᱮ ᱮᱢᱟ ᱯᱮᱭᱟ᱾ ᱟᱯᱮᱭᱟᱜ ᱵᱩᱜᱤ ᱠᱟᱹᱢᱤ ᱵᱟᱹᱱᱩᱜᱼᱟ, ᱚᱱᱟᱛᱮ ᱪᱟᱸᱫᱚᱭ ᱨᱟᱨᱟᱜ ᱠᱟᱱᱟ᱾ ᱠᱷᱮᱨᱣᱟᱞ ᱫᱚ ᱥᱮᱫᱟᱭ ᱧᱩᱛᱩᱢ ᱡᱷᱚᱛᱚᱢ ᱞᱚᱴᱚᱢ ᱟᱠᱟᱫᱟ᱾ ᱩᱭᱦᱟᱹᱨ ᱢᱮᱥᱮ ᱱᱟᱥᱮᱱᱟᱜ, ᱜᱟᱞᱚᱪᱤᱭᱟᱹ ᱪᱮᱫ ᱠᱚ ᱜᱟᱞᱢᱟᱨᱟᱣ ᱮᱫᱟ? ᱟᱢᱟᱜ ᱵᱩᱜᱤ ᱞᱟᱹᱜᱤᱫ ᱥᱮ ᱵᱟᱹᱲᱤᱡ ᱞᱟᱹᱜᱤᱫ? ᱫᱩᱞᱟᱹᱲ ᱢᱮᱭᱟᱭ ᱚᱠᱚᱭ? ᱮᱦᱳ ᱟᱹᱜᱤᱞ ᱦᱚᱯᱚᱱ, ᱢᱮᱫ ᱡᱟᱹᱯᱤᱫ ᱠᱟᱛᱮ ᱛᱟᱦᱮᱱ ᱪᱮᱫᱟᱜ ᱮᱢ ᱠᱩᱥᱤᱭᱟᱜ ᱠᱟᱱᱟ? ᱠᱟᱬᱟ ᱦᱚᱲ ᱞᱮᱠᱟ ᱪᱮᱫᱟᱜ ᱮᱢ ᱥᱩᱛᱩᱜ ᱦᱚᱪᱚᱭᱮᱱᱟ? ᱟᱵᱚᱣᱟᱜ ᱱᱟᱜᱟᱢ ᱨᱮ ᱫᱟᱜ ᱵᱟᱹᱱᱩᱜᱼᱟ᱾ ᱫᱟᱜ ᱫᱚ ᱚᱠᱟᱭᱮᱱᱟ? ᱫᱟᱜ ᱫᱚ ᱟᱢᱟᱜ ᱤᱧᱟᱹᱜ ᱢᱮᱫ ᱨᱮ᱾ ᱡᱤᱣᱤ ᱨᱮ ᱴᱷᱟᱶ ᱵᱟᱹᱱᱩᱜ ᱛᱟᱭᱟ᱾ ᱨᱮᱭᱟᱲ ᱨᱟᱵᱟᱝ ᱜᱩᱸᱜᱩᱫ ᱠᱟᱛᱮᱫ ᱟᱭᱳᱣᱟᱜ ᱦᱚᱲᱢᱚ ᱦᱚᱸ ᱧᱤᱫᱤᱨ ᱠᱮᱫᱟ ᱠᱚ᱾ ᱪᱮᱫᱟᱜ ᱟᱫᱚ ᱵᱟᱢ ᱨᱟᱜᱟ? ᱟᱭᱳ ᱫᱚ ᱚᱠᱟᱨᱮᱢ ᱧᱟᱢᱮᱭᱟ ᱟᱫᱚ? ᱠᱷᱮᱨᱣᱟᱞ ᱨᱟᱦᱟ ᱵᱟᱹᱱᱩᱜ ᱛᱟᱢᱟ, ᱡᱩᱢᱤᱫ ᱨᱟᱦᱟ᱾ ᱦᱟᱥᱟ ᱚᱛ ᱨᱮ ᱟᱭᱳ ᱞᱮᱠᱟ ᱟᱢ ᱦᱚᱸᱢ ᱡᱟᱹᱯᱤᱫ ᱡᱚᱝ ᱠᱟᱱᱟ᱾ ᱥᱮᱬᱟ ᱥᱮᱬᱟ ᱵᱤᱨ ᱫᱟᱨᱮ ᱚᱠᱟᱨᱮ, ᱚᱸᱰᱮ ᱜᱮ ᱫᱟᱜ ᱡᱟᱹᱲᱤ, ᱚᱸᱰᱮ ᱜᱮ ᱨᱟᱹᱥᱠᱟᱹ, ᱚᱸᱰᱮ ᱜᱮ ᱡᱚᱢ ᱧᱩ᱾ ᱟᱭᱳᱣᱟᱜ ᱠᱚᱲᱟᱢ ᱛᱚᱣᱟ ᱥᱮᱛᱮᱧᱚᱜ ᱠᱟᱱᱟ ᱥᱤᱧ ᱧᱤᱫᱟᱹ᱾ ᱵᱟᱹᱱᱩᱜ ᱟᱵᱚᱣᱟᱜ ᱮᱱᱦᱚᱸ ᱠᱟᱹᱴᱤᱡ ᱛᱟᱞᱟᱝ ᱢᱮᱫ ᱞᱩᱛᱩᱨ᱾ ᱵᱟᱵᱚᱱ ᱟᱹᱠᱤᱞ ᱞᱮᱱᱟ ᱢᱟᱹᱱᱢᱤ, ᱢᱟᱭᱟᱢ ᱞᱮᱠᱟ ᱢᱮᱫ ᱫᱟᱜ ᱡᱷᱟᱨᱱᱟᱜ ᱠᱟᱱᱟ᱾ ᱟᱹᱠᱷᱤᱨ ᱫᱟᱜ ᱛᱮ ᱞᱮᱸᱡᱮᱫᱚᱜ ᱠᱟᱱᱟ, ᱚᱱᱟᱛᱮ ᱟᱵᱚᱣᱟᱜ ᱛᱟᱲᱟᱢ ᱡᱟᱸᱜᱟ ᱰᱟᱰᱨᱟᱜᱼᱟ, ᱞᱮᱸᱡᱮᱫᱚᱜᱼᱟ᱾ ᱥᱮᱭᱟᱞᱚᱢ ᱡᱷᱤᱱᱤᱠ ᱡᱷᱤᱯᱤᱨ ᱧᱮᱞᱚᱜ ᱨᱮᱦᱚᱸ ᱢᱮᱫ ᱨᱮ ᱵᱟᱝ ᱦᱟᱛᱟᱜᱼᱟ᱾ ᱱᱚᱝᱠᱟᱱ ᱱᱟᱦᱟᱪᱟᱨ ᱫᱷᱟᱹᱨᱛᱤ ᱠᱷᱚᱱ ᱛᱮᱦᱮᱧ ᱟᱵᱚ ᱵᱚᱱ ᱨᱟᱠᱟᱵᱚᱜ ᱞᱟᱹᱜᱤᱫᱚᱜ ᱠᱟᱱᱟ᱾ ᱛᱟᱣᱟᱜ ᱛᱟᱹᱯᱤᱧ ᱟᱢ ᱫᱚᱢ ᱥᱮᱸᱫᱽᱨᱟᱭᱮᱫᱟ ᱠᱷᱮᱨᱣᱟᱞ ᱵᱤᱨ, ᱠᱷᱮᱨᱣᱟᱞ ᱵᱤᱨ ᱨᱮᱱ ᱠᱷᱮᱨᱣᱟᱞ ᱟᱢ ᱠᱚ ᱵᱚᱛᱚᱨᱟᱢ ᱠᱟᱱᱟ᱾ ᱟᱢᱟᱜ ᱥᱟᱢᱟᱝ ᱨᱮ ᱚᱱᱟᱛᱮ ᱵᱚᱦᱚᱜ ᱨᱟᱠᱟᱵ ᱠᱟᱛᱮᱫ ᱵᱟᱠᱚ ᱛᱤᱸᱜᱩᱱ ᱨᱮᱦᱚᱸ ᱵᱤᱧ ᱞᱮᱠᱟ ᱛᱟᱵᱮᱨ ᱜᱟᱸᱰᱮᱜ ᱠᱟᱱᱟ ᱠᱚ᱾ ᱟᱢᱟᱜ ᱛᱟᱲᱟᱢ ᱰᱟᱦᱟᱨ ᱠᱚ ᱡᱷᱟᱱᱴᱤ ᱮᱥᱮᱫ ᱮᱫᱟ᱾ ᱟᱞᱚᱢ ᱢᱚᱱᱮᱭᱟ ᱩᱱᱠᱩ ᱯᱟᱨᱚᱢ ᱠᱟᱛᱮᱧ ᱥᱮᱱᱚᱜᱼᱟ᱾ ᱜᱩᱡᱩᱜ ᱵᱟᱧᱪᱟᱜ ᱛᱟᱯᱟᱢ ᱢᱮ᱾ ᱮᱸᱰᱮᱭᱟᱱᱟᱜ ᱥᱟᱠᱣᱟ ᱚᱨᱚᱝ ᱠᱟᱛᱮᱫ ᱥᱟᱨᱡᱚᱢ ᱵᱩᱴᱟᱹᱨᱮ ᱥᱟᱹᱞᱮᱢ ᱛᱩᱧᱮᱭᱟ᱾ ᱱᱚᱜᱼᱚᱭ ᱛᱟᱵᱚᱱ ᱟᱵᱚᱣᱟᱜ ᱛᱮᱦᱮᱧᱟᱜ ᱫᱷᱚᱨᱚᱢ ᱪᱤᱛᱟᱹᱨ᱾